ᱪᱮᱛᱟᱱ ᱴᱚᱞᱟ ᱨᱮᱱᱟᱜ 10,000 ᱵᱟᱹᱠᱤ ᱜᱮ ᱦᱮᱱᱟᱜ ᱛᱟᱭᱟ᱾ ᱛᱤᱥᱮ ᱤᱢᱟᱹᱧᱟ? ᱟᱨ ᱦᱚᱦᱚ ᱜᱷᱟᱹᱲᱤᱡ ᱛᱚ ᱫᱟᱵ ᱫᱟᱵᱟ ᱠᱟᱛᱮ ᱠᱚ ᱦᱚᱦᱚᱧ ᱮᱠᱫᱚᱢ, ᱠᱤ ᱦᱤᱡᱩᱜ ᱢᱮ, ᱤᱞᱟᱡᱽ ᱞᱮᱢ, ᱤᱞᱟᱡᱽ ᱞᱮᱢ᱾ ᱯᱚᱭᱥᱟ ᱮᱢ ᱜᱷᱟᱹᱲᱤᱡ ᱫᱚᱠᱚ ᱩᱠᱩ ᱵᱟᱲᱟᱭᱟ, ᱪᱟᱯᱟᱭ ᱪᱩᱯᱩᱭ, ᱛᱩᱭᱩ ᱞᱮᱠᱟ ᱦᱟᱱᱛᱮ ᱱᱟᱛᱮ ᱩᱭᱩᱝ ᱵᱟᱲᱟᱭᱟᱠᱚ᱾ ᱚᱱᱟ ᱨᱮᱜᱮ ᱵᱟᱹᱧ ᱠᱩᱥᱤᱭᱟᱠᱚᱣᱟ᱾ ᱮ ᱵᱟᱹᱵᱩ, ᱟᱢ ᱫᱚ ᱚᱱᱟᱴᱟᱜ ᱠᱟᱴᱟ ᱫᱚ ᱵᱟᱝ, ᱦᱚᱸᱜᱼᱚ ᱱᱚᱣᱟᱴᱟᱜ ᱠᱟᱴᱟ ᱨᱟᱹᱯᱩᱫ ᱠᱟᱱ ᱛᱟᱢᱟ᱾ ᱮᱠᱫᱚᱢ ᱱᱚᱣᱟᱴᱟᱜ ᱠᱟᱴᱟ ᱜᱮ ᱨᱟᱹᱯᱩᱫ ᱠᱟᱱ ᱛᱟᱢᱟ᱾ ᱟᱨ ᱱᱚᱣᱟᱴᱟᱜ ᱠᱟᱴᱟ ᱟᱠᱟᱭ ᱞᱟᱹᱜᱤᱫ 50,000 ᱴᱟᱠᱟ ᱞᱟᱜᱟᱣ ᱟᱢᱟ᱾ 50,000? 50,000᱾ ᱛᱚᱵ ᱡᱟᱹᱱᱤᱡ ᱟᱠᱟᱭ ᱛᱟᱢᱟ, ᱵᱟᱠᱷᱟᱡ ᱫᱚ ᱵᱟᱹᱧ ᱟᱠᱟᱭ ᱛᱟᱢᱟ᱾ ᱰᱟᱠᱛᱚᱨ, ᱤᱧ ᱴᱷᱮᱱ ᱫᱚ 50,000 ᱴᱟᱠᱟ ᱫᱚ ᱵᱟᱹᱱᱩᱜᱼᱟ᱾ 50,000 ᱵᱟᱹᱱᱩᱜ ᱛᱟᱢᱟ? ᱵᱟᱝ ᱨᱮᱦᱚᱸ ᱠᱟᱸᱴ ᱪᱷᱟᱸᱴ ᱠᱟᱛᱮ 30,000, ᱩᱱᱟᱹᱜ ᱠᱷᱚᱡ ᱫᱚ ᱵᱟᱹᱧ ᱠᱚᱢᱟ᱾ ᱵᱩᱡᱽ ᱥᱮ? 30,000 ᱮᱢᱚᱜ ᱜᱮ ᱛᱚᱜᱤᱧ ᱟᱠᱟᱭ ᱛᱟᱢᱟ, ᱵᱟᱠᱷᱟᱡ ᱚᱱᱟᱜᱮ ᱟᱠᱟᱭ ᱛᱮ ᱪᱚ᱾ ᱠᱷᱟᱞᱟᱥ᱾ ᱮ ᱰᱟᱠᱛᱚᱨ, ᱱᱚᱛᱮ ᱦᱤᱡᱩᱜ ᱢᱮᱥᱮ᱾ ᱛᱷᱚᱲᱟ ᱠᱚᱢ ᱧᱚᱜ ᱛᱮ ᱵᱟᱭ ᱦᱩᱭᱩᱜᱼᱟ? ᱱᱚᱰᱮ ᱫᱚ ᱩᱫᱷᱟᱨ ᱣᱟᱞᱟ ᱦᱚᱥᱯᱤᱴᱟᱞ ᱫᱚ ᱵᱟᱝ ᱠᱟᱱᱟ, ᱱᱚᱰᱮ ᱤᱧᱟᱹᱜ ᱫᱟᱵᱫᱟᱵᱟ ᱪᱟᱞᱟᱜ ᱛᱮ᱾ ᱟᱪᱪᱷᱟ᱾ ᱛᱷᱚᱲᱟ ᱥᱚᱪᱟᱣ ᱦᱩᱭᱩᱜ ᱛᱤᱧᱟᱹ᱾ ᱵᱟᱹᱵᱩ, ᱟᱢᱟᱜ ᱫᱚ ᱵᱟᱱᱟᱨ ᱠᱟᱴᱟ ᱴᱷᱤᱠ ᱜᱮ ᱛᱟᱢᱟ᱾ ᱟᱢ ᱫᱚ ᱡᱟᱫᱟᱢ ᱦᱟᱺᱰᱤᱢ ᱧᱩᱭ ᱛᱟᱦᱮᱸᱫ ᱥᱮ, ᱚᱱᱟ ᱤᱭᱟᱹᱛᱮ ᱟᱢᱟᱜ ᱠᱤᱰᱱᱤ ᱫᱚ ᱠᱷᱟᱨᱟᱯ ᱠᱟᱱ ᱛᱟᱢᱟ᱾ ᱟᱨ ᱱᱚᱣᱟ ᱠᱤᱰᱱᱤ ᱵᱮᱥ ᱞᱟᱹᱜᱤᱫ ᱛᱮ ᱟᱢ ᱫᱚ 1.5 ᱞᱟᱠᱷ ᱴᱟᱠᱟ ᱞᱟᱜᱟᱣ ᱟᱢᱟ᱾ 1.5 ᱞᱟᱠᱷ ᱴᱟᱠᱟ? 1.5 ᱞᱟᱠᱷ ᱴᱟᱠᱟ᱾ ᱰᱚᱠᱴᱚᱨ ᱥᱟᱦᱮᱵ, ᱤᱱᱟᱹᱜ ᱯᱚᱭᱥᱟ ᱫᱚ ᱵᱟᱹᱱᱩᱜ ᱛᱤᱧᱟ᱾ ᱩᱱᱟᱹᱜ ᱯᱚᱭᱥᱟ ᱵᱟᱹᱱᱩᱜ ᱛᱟᱢᱟ? ᱵᱟᱹᱵᱩ, ᱦᱮᱸ᱾ ᱥᱚᱪᱟᱣ ᱠᱟᱛᱮᱧ ᱞᱟᱹᱭᱟᱢ ᱠᱟᱱ ᱛᱟᱞᱟᱝᱟ, ᱴᱷᱤᱠ ᱥᱮ? ᱦᱳᱭ᱾ ᱤᱱᱟᱹᱜ ᱛᱮ ᱟᱵᱮᱱ ᱫᱚ ᱨᱮᱥᱴ ᱦᱟᱛᱟᱲ ᱵᱮᱱ, ᱢᱟᱱᱮ ᱟᱨᱟᱢ ᱵᱮᱱ, ᱴᱷᱤᱠ ᱥᱮ? ᱦᱤᱡᱩᱜ ᱠᱟᱹᱱᱟᱹᱧ᱾ ᱥᱟᱞᱟ ᱱᱚᱰᱮ ᱩᱫᱷᱟᱨ ᱣᱟᱞᱟ ᱦᱚᱥᱯᱤᱴᱟᱞ ᱠᱚ ᱵᱩᱡᱽ ᱠᱮᱫᱟ ᱥᱮ ᱪᱮᱫ? ᱡᱟᱦᱟᱸᱭ ᱜᱮ ᱠᱷᱟᱹᱞᱤ ᱠᱚᱢ ᱛᱮ ᱤᱞᱟᱡᱽ ᱥᱟᱱᱟ ᱠᱚᱣᱟ᱾